ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ᱾ ᱛᱮᱦᱮᱧ ᱫᱚᱵᱚᱱ ᱧᱮᱞᱟ ᱠᱩᱫᱩᱢ᱾ ᱠᱩᱫᱩᱢ ᱫᱚ ᱤᱝᱞᱤᱥ ᱛᱮᱠᱚ ᱢᱮᱱ ᱮᱫᱟ ᱨᱟᱭᱰᱟᱞ, ᱟᱨ ᱱᱚᱣᱟ ᱫᱚ ᱦᱟᱸᱜ ᱯᱮ ᱟᱱᱟᱜ ᱵᱷᱤᱰᱤᱭᱳ ᱠᱟᱱᱟ᱾ ᱡᱟᱦᱟᱸᱭ ᱠᱚ ᱡᱩᱫᱤ ᱠᱩᱫᱩᱢ 1 ᱟᱨ 2 ᱟᱱᱟᱜ ᱵᱷᱤᱰᱤᱭᱳ ᱵᱟᱵᱚᱱ ᱧᱮᱞ ᱠᱟᱜᱼᱟ, ᱯᱞᱮᱞᱤᱥᱴ ᱨᱮ ᱢᱮᱱᱟᱜᱼᱟ, ᱥᱟᱱᱟᱢ ᱠᱚ ᱟᱨᱫᱟᱥ ᱚᱱᱟ ᱦᱚᱸᱵᱚᱱ ᱧᱮᱞ ᱢᱟ᱾ ᱮᱱᱠᱷᱟᱱ ᱠᱩᱫᱩᱢ ᱪᱮᱫ ᱠᱟᱱᱟ, ᱚᱱᱟ ᱤᱫᱤ ᱠᱟᱛᱮᱫ ᱚᱸᱰᱮ ᱫᱚ ᱞᱟᱹᱭ ᱟᱠᱟᱱᱟ, ᱵᱩᱴᱟᱹ ᱥᱟᱺᱦᱤᱡ ᱵᱚᱱ ᱵᱟᱲᱟᱭ ᱫᱟᱲᱮᱭᱟᱜᱼᱟ᱾ ᱫᱮᱞᱟ ᱛᱟᱦᱞᱮ ᱛᱮᱦᱮᱧ ᱫᱚᱵᱚᱱ ᱧᱮᱞᱟ ᱠᱩᱫᱩᱢ᱾ ᱟᱨ ᱡᱟᱦᱟᱸᱭ ᱠᱚ ᱡᱩᱫᱤ ᱜᱮᱭᱟᱱ ᱥᱮᱭᱟᱱ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱵᱚᱱ ᱧᱮᱞᱟ ᱠᱩᱫᱩᱢ, ᱡᱟᱦᱟᱸ ᱫᱚ ᱤᱝᱞᱤᱥ ᱛᱮᱠᱚ ᱢᱮᱱ ᱮᱫᱟ ᱨᱟᱭᱰᱟᱨ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱚᱠᱚᱭ ᱛᱤᱱᱤᱡ ᱠᱩᱫᱩᱢ ᱵᱚᱱ ᱵᱟᱲᱟᱭ ᱟᱠᱟᱜᱼᱟ, ᱞᱟᱹᱱᱟᱹᱭ ᱠᱚ, ᱚᱱᱟ ᱠᱚᱨᱮᱱᱟᱜ, ᱚᱱᱟ ᱫᱚ ᱠᱚᱢᱮᱱᱴ ᱫᱟᱨᱟᱭ ᱛᱮᱜᱮ ᱵᱟᱰᱟᱭ ᱦᱚᱪᱚᱧ ᱛᱟᱵᱚᱱ ᱯᱮ᱾ ᱫᱮᱞᱟ ᱛᱟᱦᱞᱮ ᱠᱩᱫᱩᱢ ᱵᱚ ᱮᱛᱚᱦᱚᱵ ᱞᱮᱜᱮ᱾ ᱥᱟᱱᱟᱢ ᱜᱮᱵᱚᱱ ᱵᱟᱲᱟᱭ ᱟᱠᱟᱜᱼᱟ, ᱠᱩᱫᱩᱢ ᱞᱟᱹᱭ ᱢᱟᱲᱟᱝ ᱨᱮ ᱠᱚ ᱞᱟᱹᱭᱟ, ᱠᱩᱫᱩᱢ ᱨᱮ ᱠᱩᱲᱤᱫ ᱠᱩᱲᱤᱫ ᱢᱮᱱ ᱞᱮᱠᱷᱟᱱ ᱪᱮᱫ ᱵᱩᱡᱷᱟᱹᱜᱼᱟ? ᱚᱱᱟ ᱫᱚ ᱯᱩᱨᱟᱹ ᱵᱤᱥᱲᱤ ᱠᱟᱹᱧ ᱠᱩᱫᱩᱢ ᱨᱮᱱᱟᱜ ᱯᱩᱭᱞᱩ ᱵᱷᱤᱰᱤᱭᱳ ᱨᱮ, ᱟᱨ ᱚᱸᱰᱮ ᱠᱷᱚᱱ ᱧᱮᱞ ᱟᱛᱮ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧ ᱫᱚ ᱠᱩᱫᱩᱢ ᱵᱚ ᱮᱛᱚᱦᱚᱵ ᱩᱛᱟᱹᱨ ᱞᱮᱜᱮ᱾ ᱯᱩᱭᱞᱩ ᱠᱩᱫᱩᱢ ᱦᱩᱭᱩᱜ ᱠᱟᱱᱟ ᱠᱩᱫᱩᱢ ᱨᱮ ᱠᱩᱲᱤᱫ ᱠᱩᱲᱤᱫ᱾ ᱱᱚᱣᱟ ᱫᱚ ᱡᱚᱛᱚ ᱠᱩᱫᱩᱢ ᱨᱮᱜᱮ ᱦᱟᱸᱜ ᱞᱟᱹᱭ ᱦᱩᱭᱩᱜᱼᱟ, ᱟᱨ ᱠᱩᱫᱩᱢ ᱨᱮ ᱠᱩᱲᱤᱫ ᱠᱩᱲᱤᱫ ᱫᱚ ᱯᱩᱭᱞᱩ ᱠᱩᱫᱩᱢ ᱨᱮᱜᱤᱧ ᱞᱟᱹᱭᱮᱜᱼᱟ, ᱟᱨ ᱦᱟᱱᱛᱮ ᱫᱚ ᱦᱟᱸᱜ ᱵᱟᱹᱧ ᱞᱟᱹᱭ ᱛᱟᱵᱚᱱᱟ, ᱥᱤᱫᱷᱟᱹ ᱠᱩᱫᱩᱢ ᱜᱮ ᱦᱟᱸᱜ ᱤᱧ ᱞᱟᱹᱭᱟ᱾ ᱯᱩᱭᱞᱩ ᱨᱮ ᱛᱟᱦᱞᱮ ᱮᱢ ᱠᱟᱜᱼᱟᱭ, ᱠᱩᱫᱩᱢ ᱨᱮ ᱠᱩᱲᱤᱫ ᱠᱩᱲᱤᱫ, ᱠᱩᱫᱩᱢ ᱫᱩᱢ ᱫᱩᱢ, ᱡᱚᱛᱚ ᱠᱚᱛᱮ ᱢᱟ ᱞᱟᱹᱭ ᱯᱮ, ᱱᱚᱣᱟ ᱨᱮᱭᱟᱜ ᱧᱩᱛᱩᱢ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱤᱡ᱾ 2 ᱱᱚᱢᱵᱚᱨ ᱠᱩᱫᱩᱢ ᱨᱮ ᱞᱟᱹᱭ ᱠᱟᱜᱼᱟᱭ, ᱯᱟᱨᱠᱚᱢ ᱞᱟᱛᱟᱨ ᱜᱟᱭᱟᱝ ᱜᱩᱭᱩᱝ, ᱵᱟᱯᱮ ᱧᱮᱞ ᱧᱟᱢᱟ ᱟᱞᱚᱯᱮ ᱩᱭᱩᱝ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱜᱟᱹᱥᱤᱡ᱾ 3 ᱱᱚᱢᱵᱚᱨ ᱠᱩᱫᱩᱢ ᱦᱩᱭᱩᱜ ᱠᱟᱱᱟ, ᱠᱚᱪᱮ ᱫᱚᱨᱮ ᱵᱟᱹᱦᱩ ᱠᱩᱴᱩᱢ, ᱵᱟᱹᱨᱭᱟᱹᱛ ᱢᱟ ᱫᱩᱨᱩᱢ ᱫᱩᱨᱩᱢ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱤᱡ ᱟᱨ ᱩᱨᱩ᱾ 4 ᱱᱚᱢᱵᱚᱨ ᱨᱮᱱᱟᱜ ᱠᱩᱫᱩᱢ ᱦᱩᱭᱩᱜ ᱠᱟᱱᱟ, ᱨᱩᱣᱟᱹᱲᱤᱡ ᱫᱚᱭ ᱫᱩᱲᱩᱵ ᱟᱠᱟᱱ, ᱚᱡᱷᱟ ᱠᱷᱟᱱ ᱫᱚᱭ ᱜᱮᱨᱟᱝ ᱠᱟᱱ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱤᱡ ᱡᱚᱝᱤᱡ ᱟᱨ ᱥᱩᱠᱨᱤ᱾ 5 ᱨᱮᱱᱟᱜ ᱠᱩᱫᱩᱢ ᱦᱩᱭᱩᱜ ᱠᱟᱱᱟ, ᱜᱟᱛᱮ ᱜᱤᱫᱽᱨᱟᱹ ᱵᱟᱨᱭᱟ ᱢᱤᱫ ᱛᱮᱜᱮ ᱠᱤᱱ ᱫᱟᱬᱟᱱᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱢᱮᱫ᱾ 6 ᱨᱮᱱᱟᱜ ᱠᱩᱫᱩᱢ ᱦᱩᱭᱩᱜ ᱠᱟᱱᱟ, ᱵᱟᱨᱭᱟ ᱠᱟᱰᱟ ᱠᱤᱱ ᱜᱟᱛᱮ ᱠᱚᱜᱼᱟ, ᱫᱟᱜ ᱨᱮᱜᱮ ᱠᱤᱱ ᱡᱚᱵᱮ ᱠᱚᱜᱼᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱢᱮᱫ᱾ 7 ᱨᱮᱱᱟᱜ ᱠᱩᱫᱩᱢ ᱦᱩᱭᱩᱜ ᱠᱟᱱᱟ, ᱵᱟᱨᱭᱟ ᱜᱤᱫᱽᱨᱟᱹ ᱡᱟᱣᱟ ᱠᱤᱱ, ᱵᱟᱵᱟ ᱞᱟᱹᱭ ᱠᱷᱟᱱ ᱦᱤᱡᱩᱜ ᱟᱹᱠᱤᱱ, ᱟᱭᱚᱢ ᱞᱟᱹᱭ ᱠᱷᱟᱱ ᱧᱤᱨ ᱟᱹᱠᱤᱱ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱞᱩᱴᱤ᱾ 8 ᱨᱮᱱᱟᱜ ᱠᱩᱫᱩᱢ ᱦᱩᱭᱩᱜ ᱠᱟᱱᱟ, ᱢᱤᱫᱴᱟᱝ ᱠᱩᱰᱟᱹᱢ ᱨᱮ ᱫᱩᱣᱟᱹᱨ ᱵᱟᱨᱭᱟ ᱜᱮ, ᱚᱰᱚᱠ ᱵᱚᱞᱚᱱ ᱢᱤᱫ ᱛᱮᱜᱮ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱢᱩ᱾ 9 ᱨᱮᱱᱟᱜ ᱠᱩᱫᱩᱢ ᱦᱩᱭᱩᱜ ᱠᱟᱱᱟ, ᱮᱸᱜᱟ ᱫᱚ ᱢᱤᱫᱴᱟᱝ, ᱦᱚᱯᱚᱱ ᱫᱚ ᱯᱩᱱᱭᱟᱹ, ᱡᱟᱦᱟᱸ ᱨᱮᱜᱮᱢ ᱧᱮᱞ ᱠᱚᱢ ᱢᱤᱫ ᱛᱮᱠᱚ ᱠᱟᱹᱢᱤᱭᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱹᱴᱩᱵ᱾ 10 ᱨᱮᱱᱟᱜ ᱠᱩᱫᱩᱢ ᱦᱩᱭᱩᱜ ᱠᱟᱱᱟ, ᱦᱟᱱᱮ ᱛᱚᱨᱟ, ᱱᱚᱜᱼᱚᱭ ᱛᱚᱨᱟ, ᱦᱤᱡᱩᱜ ᱥᱮᱱᱚᱜ ᱪᱩᱨᱟᱹᱢᱟᱨᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱢᱮᱫ᱾ 11 ᱨᱮᱭᱟᱜ ᱠᱩᱫᱩᱢ ᱦᱩᱭᱩᱜ ᱠᱟᱱᱟ, ᱞᱚᱭᱚᱝ ᱵᱩᱨᱩ ᱵᱩᱨᱩ ᱢᱟᱫ, ᱵᱟᱹᱱᱩᱜ ᱡᱟᱹᱱᱩᱢ ᱵᱟᱹᱱᱩᱜ ᱜᱟᱹᱴ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱩᱵ᱾ 12 ᱨᱮᱱᱟᱜ ᱠᱩᱫᱩᱢ ᱦᱩᱭᱩᱜ ᱠᱟᱱᱟ, ᱢᱤᱫᱴᱟᱝ ᱜᱤᱫᱽᱨᱟᱹ ᱡᱟᱦᱟᱸ ᱨᱮᱜᱮ ᱵᱟᱭ ᱛᱟᱦᱮᱱᱟᱭ ᱛᱷᱤᱨ ᱛᱮᱜᱮ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱞᱟᱡ᱾ 13 ᱨᱮᱱᱟᱜ ᱠᱩᱫᱩᱢ ᱦᱩᱭᱩᱜ ᱠᱟᱱᱟ, ᱵᱩᱨᱩ ᱠᱷᱚᱱᱟᱜ ᱥᱮᱸᱫᱽᱨᱟ ᱠᱩᱞᱟᱹᱭ ᱟᱹᱜᱩ ᱠᱟᱛᱮ ᱪᱟᱹᱴᱟᱹᱱ ᱨᱮᱠᱚ ᱜᱚᱡ ᱠᱚᱣᱟ ᱛᱮᱱ ᱛᱮ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱥᱤ᱾ 14 ᱨᱮᱱᱟᱜ ᱠᱩᱫᱩᱢ ᱦᱩᱭᱩᱜ ᱠᱟᱱᱟ, ᱡᱚᱢ ᱫᱚᱵᱚᱱ ᱡᱚᱢᱟ, ᱢᱮᱫ ᱛᱮ ᱵᱟᱵᱚᱱ ᱧᱮᱞ ᱧᱟᱢᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱦᱚᱭ᱾ 15 ᱨᱮᱱᱟᱜ ᱠᱩᱫᱩᱢ ᱦᱩᱭᱩᱜ ᱠᱟᱱᱟ, ᱫᱷᱤᱨᱤ ᱪᱟᱹᱴᱟᱹᱱ ᱨᱮ ᱥᱮᱛᱮᱧ ᱫᱟᱜ, ᱪᱟᱴᱚᱜ ᱞᱮᱠᱷᱟᱱ ᱵᱩᱞᱩᱝ ᱟᱫᱟᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱦᱮᱲ ᱵᱚᱦᱚᱜ ᱩᱫᱽᱜᱟᱹᱨ, ᱦᱮᱲ ᱵᱚᱦᱚᱜ ᱩᱫᱽᱜᱟᱹᱨ᱾ 16 ᱨᱮᱱᱟᱜ ᱠᱩᱫᱩᱢ ᱦᱩᱭᱩᱜ ᱠᱟᱱᱟ, ᱚᱨ ᱠᱟᱹᱧ ᱢᱮ ᱵᱩᱰᱷᱤ, ᱛᱤᱭᱟᱹᱜ ᱠᱟᱹᱧ ᱢᱮ, ᱡᱟᱦᱟᱸ ᱥᱮᱫ ᱮᱢ ᱥᱮᱱᱚᱜᱼᱟ ᱵᱟᱹᱜᱤᱭᱟᱹᱧ ᱢᱮ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱥᱤᱞᱯᱤᱧ᱾ 17 ᱨᱮᱱᱟᱜ ᱠᱩᱫᱩᱢ ᱦᱩᱭᱩᱜ ᱠᱟᱱᱟ, ᱢᱤᱫᱴᱟᱝ ᱵᱩᱰᱷᱤᱭᱟᱜ ᱥᱚᱴᱟ ᱥᱚᱴᱟ ᱫᱮᱭᱟ ᱨᱮᱜᱮ ᱛᱟᱭ ᱟᱢᱫᱟ ᱰᱟᱴᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱟᱹᱴᱭᱟᱹ᱾ 18 ᱨᱮᱱᱟᱜ ᱠᱩᱫᱩᱢ ᱦᱩᱭᱩᱜ ᱠᱟᱱᱟ, ᱢᱤᱫᱴᱟᱝ ᱵᱩᱰᱷᱤᱭᱟᱜ ᱥᱚᱴᱟ ᱥᱚᱴᱟ ᱫᱮᱭᱟ ᱨᱮᱜᱮ ᱟᱢᱫᱟ ᱰᱟᱴᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱟᱹᱴᱭᱟᱹ᱾ 19 ᱨᱮᱱᱟᱜ ᱠᱩᱫᱩᱢ ᱦᱩᱭᱩᱜ ᱠᱟᱱᱟ, ᱫᱷᱟᱨᱮ ᱫᱷᱟᱨᱮ ᱛᱮ ᱡᱟᱝ ᱛᱟᱭ, ᱛᱟᱞᱟ ᱨᱮᱫᱚ ᱡᱤᱞ ᱛᱟᱭ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱟᱨᱠᱚᱢ᱾ 20 ᱨᱮᱱᱟᱜ ᱠᱩᱫᱩᱢ ᱦᱩᱭᱩᱜ ᱠᱟᱱᱟ, ᱢᱤᱫᱴᱟᱝ ᱜᱤᱫᱽᱨᱟᱹ ᱡᱟᱱᱟᱢ ᱛᱟᱨᱟ ᱜᱮ ᱠᱟᱰᱮᱡ ᱟᱭᱟ ᱠᱚ ᱰᱮᱠᱮ ᱨᱮᱜᱮ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱟᱨᱠᱚᱢ᱾ 21 ᱨᱮᱭᱟᱜ ᱠᱩᱫᱩᱢ ᱦᱩᱭᱩᱜ ᱠᱟᱱᱟ, ᱠᱟᱨᱟ ᱠᱩᱴᱟᱹᱭ ᱡᱚᱢᱟ ᱦᱚᱞᱚᱝ ᱜᱮᱭ ᱤᱡ, ᱚᱱᱟ ᱤᱡ ᱥᱤᱯᱤᱭᱟᱠᱚ ᱠᱟᱹᱴᱤᱡ ᱠᱟᱹᱴᱤᱡ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱪᱩᱞᱦᱟᱹ᱾ 22 ᱨᱮᱱᱟᱜ ᱠᱩᱫᱩᱢ ᱦᱩᱭᱩᱜ ᱠᱟᱱᱟ, ᱱᱩᱭ ᱫᱚ ᱪᱤᱞᱤ ᱥᱤᱢ ᱵᱟ ᱢᱤᱫ ᱫᱷᱟᱣᱮ ᱛᱚᱵᱟᱜᱟ ᱪᱚᱴ ᱥᱮᱫᱮ ᱪᱟᱦᱟᱵᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱰᱷᱤᱝᱠᱤ᱾ 23 ᱨᱮᱱᱟᱜ ᱠᱩᱫᱩᱢ, ᱢᱟᱹᱡᱷᱤ ᱠᱩᱭᱤᱡ ᱠᱟᱹᱲᱢᱤ ᱠᱩᱲᱤ ᱢᱮᱞᱟ ᱨᱮ ᱯᱷᱟᱹᱫ ᱯᱷᱟᱹᱫ ᱠᱚ ᱛᱷᱟᱹᱭᱟᱹᱭᱮᱭᱟ ᱫᱮᱭᱟ ᱨᱮ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱰᱷᱤᱝᱠᱤ᱾ 24 ᱨᱮᱭᱟᱜ ᱠᱩᱫᱩᱢ ᱦᱩᱭᱩᱜ ᱠᱟᱱᱟ, ᱢᱤᱫᱴᱟᱝ ᱜᱤᱫᱽᱨᱟᱹ ᱛᱤᱸᱜᱩᱭᱮ ᱠᱷᱟᱱᱮᱢ ᱫᱚᱱᱟᱭ, ᱜᱤᱛᱤᱡ ᱮ ᱠᱷᱟᱱᱮᱢ ᱜᱩᱲᱫᱟᱹᱣ ᱢᱚᱜᱼᱟᱭ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱜᱩᱲᱜᱩ ᱫᱷᱤᱨᱤ᱾ 25 ᱨᱮᱱᱟᱜ ᱠᱩᱫᱩᱢ ᱦᱩᱭᱩᱜ ᱠᱟᱱᱟ, ᱡᱚᱢᱟᱭ ᱜᱚᱴᱟ ᱜᱚᱴᱟ, ᱤᱡᱟᱭ ᱪᱟᱯᱴᱟ ᱪᱟᱯᱴᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱛᱟᱵᱮᱱ᱾ 26 ᱨᱮᱱᱟᱜ ᱠᱩᱫᱩᱢ ᱦᱩᱭᱩᱜ ᱠᱟᱱᱟ, ᱜᱮᱫᱮ ᱠᱷᱟᱱᱮᱢ ᱨᱟᱜᱟᱭ, ᱨᱟᱜᱽ ᱠᱷᱟᱱᱮᱢ ᱥᱮᱨᱮᱧᱟᱭ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱟᱱᱟᱢ᱾ 27 ᱨᱮᱱᱟᱜ ᱠᱩᱫᱩᱢ, ᱩᱠᱩ ᱥᱩᱠᱩ ᱵᱩᱰᱷᱤᱭᱟ ᱞᱟᱡ ᱨᱮᱛᱟᱭ ᱵᱟᱦᱟᱭᱟ᱾ ᱛᱟᱦᱞᱮ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱦᱟᱹᱨᱠᱤᱱ᱾ 28 ᱨᱮᱱᱟᱜ ᱠᱩᱫᱩᱢ ᱦᱩᱭᱩᱜ ᱠᱟᱱᱟ, ᱵᱚᱦᱚᱜ ᱫᱚᱦᱚ ᱠᱟᱛᱮ ᱱᱩᱭ ᱞᱟᱡ ᱯᱮᱨᱮᱡ ᱫᱟᱜ ᱮ ᱧᱩᱭ᱾ ᱞᱟᱹᱱᱟᱹᱭ ᱦᱩᱭᱩᱜ ᱠᱟᱱᱟ ᱰᱤᱵᱟᱹ᱾ 29 ᱨᱮᱱᱟᱜ ᱠᱩᱫᱩᱢ ᱦᱩᱭᱩᱜ ᱠᱟᱱᱟ, ᱢᱤᱫᱴᱟᱝ ᱜᱚᱡ ᱦᱚᱲ ᱡᱤᱣᱤᱫ ᱦᱚᱲᱮ ᱩᱫᱮ, ᱥᱟᱵ ᱠᱟᱛᱮᱱ ᱩᱞᱴᱟᱹ ᱛᱮ ᱢᱟᱨᱠᱚ ᱚᱨ ᱛᱩᱫᱮ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱫᱚᱛᱚ᱾ 30 ᱨᱮᱱᱟᱜ ᱠᱩᱫᱩᱢ ᱦᱩᱭᱩᱜ ᱠᱟᱱᱟ, ᱡᱤᱣᱤᱫ ᱦᱚᱲᱮ ᱯᱷᱟᱸᱫᱟᱭᱟ, ᱜᱚᱡ ᱦᱚᱲᱮ ᱫᱟᱹᱲ, ᱡᱤᱣᱤᱫ ᱦᱚᱲᱮ ᱛᱷᱤᱨᱩᱜ ᱠᱷᱟᱱ ᱵᱟᱱᱟ ᱦᱚᱲ ᱜᱮ ᱰᱷᱤᱸᱫᱟᱹᱲ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱥᱟᱭᱠᱮᱞ᱾ 31 ᱟᱱᱟᱜ ᱠᱩᱫᱩᱢ ᱦᱩᱭᱩᱜ ᱠᱟᱱᱟ, ᱦᱚᱯᱚᱱ ᱦᱚᱯᱚᱱ ᱞᱮᱴᱠᱟ ᱪᱮᱬᱮᱭᱟᱜ ᱪᱩᱯᱤ ᱛᱮᱫ ᱜᱮ ᱥᱤᱵᱤᱞ ᱛᱟᱭᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱩᱸᱜᱤ᱾ 32 ᱨᱮᱭᱟᱜ ᱠᱩᱫᱩᱢ ᱦᱩᱭᱩᱜ ᱠᱟᱱᱟ, ᱪᱮᱛᱟᱱ ᱨᱮ ᱜᱤᱫᱤ ᱛᱩᱠᱟᱹ ᱞᱚᱜ ᱠᱟᱱ, ᱞᱟᱛᱟᱨ ᱨᱮ ᱦᱟᱲᱟᱢ ᱵᱩᱰᱷᱤ ᱠᱤᱱ ᱨᱚᱯᱚᱲ ᱠᱟᱱ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱷᱩᱲᱠᱟᱹ ᱦᱩᱠᱟᱹ᱾ 33 ᱨᱮᱱᱟᱜ ᱠᱩᱫᱩᱢ ᱦᱩᱭᱩᱜ ᱠᱟᱱᱟ, ᱢᱤᱫᱴᱟᱝ ᱵᱟᱨᱭᱟ ᱠᱟᱰᱟ ᱥᱟᱢᱟᱝ ᱥᱮᱫ ᱨᱮ ᱯᱟᱹᱜᱩᱨᱟᱭ, ᱛᱟᱭᱚᱢ ᱥᱮᱫ ᱮ ᱦᱚᱸᱠᱟᱭᱟᱭ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱟᱵᱮᱨ ᱩᱧ᱾ 34 ᱟᱱᱟᱜ ᱠᱩᱫᱩᱢ ᱦᱩᱭᱩᱜ ᱠᱟᱱᱟ, ᱢᱤᱫᱴᱟᱝ ᱦᱚᱲᱮ ᱡᱟᱱᱟᱢᱮᱭᱟ, ᱢᱟᱨᱟᱝ ᱠᱷᱚᱱᱮ ᱦᱩᱰᱤᱧᱮᱭᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱚᱞ᱾ 35 ᱟᱱᱟᱜ ᱠᱩᱫᱩᱢ ᱦᱩᱭᱩᱜ ᱠᱟᱱᱟ, ᱦᱮᱸᱫᱮ ᱦᱮᱸᱫᱮ ᱠᱟᱞᱚᱴ ᱭᱟ, ᱴᱷᱮᱠᱟ ᱴᱷᱮᱠᱟ ᱥᱤᱵᱤᱞᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱰᱩᱢᱵᱩᱡ᱾ 36 ᱨᱮᱭᱟᱜ ᱠᱩᱫᱩᱢ ᱦᱩᱭᱩᱜ ᱠᱟᱱᱟ, ᱪᱷᱟᱸᱫᱟ ᱛᱟᱢᱟ ᱯᱟᱱᱟᱦᱤ ᱦᱚᱨ ᱦᱚᱨ ᱛᱮ ᱦᱮᱸᱫᱮ ᱵᱟᱨᱟᱦᱤ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱢᱩᱡ᱾ 37 ᱟᱱᱟᱜ ᱠᱩᱫᱩᱢ ᱦᱩᱭᱩᱜ ᱠᱟᱱᱟ, ᱵᱩᱨᱩ ᱞᱩᱠᱩᱭ ᱠᱚᱲᱟ ᱫᱚᱭᱟ ᱥᱟᱠᱟᱢ ᱨᱮᱠᱚ ᱫᱟᱠᱟᱭᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱦᱟᱣ᱾ 38 ᱟᱱᱟᱜ ᱠᱩᱫᱩᱢ ᱦᱩᱭᱩᱜ ᱠᱟᱱᱟ, ᱵᱤᱨ ᱫᱤᱥᱚᱢ ᱨᱩᱥᱤᱠᱟᱭᱟ ᱡᱟᱸᱜᱟ ᱛᱮᱜᱮ ᱰᱷᱟᱠ ᱠᱚ ᱨᱩᱭᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱥᱚᱥᱨᱚᱡ᱾ 39 9 ᱨᱮᱭᱟᱜ ᱠᱩᱫᱩᱢ ᱦᱩᱭᱩᱜ ᱠᱟᱱᱟ, ᱢᱟᱹᱡᱷᱤ ᱠᱩᱭᱤᱡ ᱵᱤᱛᱠᱤᱞ ᱫᱚᱭᱟ, ᱵᱚᱦᱚᱜ ᱛᱮᱠᱚ ᱫᱩᱦᱟᱹᱣᱮᱭᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱛᱮᱨᱚᱢ ᱪᱷᱟᱛᱟ᱾ 40 ᱨᱮᱭᱟᱜ ᱠᱩᱫᱩᱢ ᱦᱩᱭᱩᱜ ᱠᱟᱱᱟ, ᱱᱟᱦᱮᱞ ᱛᱮᱫᱚ ᱵᱟᱠᱚ ᱥᱤᱭᱳᱜ, ᱢᱚᱪᱟ ᱛᱮᱠᱚ ᱥᱤᱭᱳᱜᱼᱟ, ᱞᱟᱹᱭ ᱯᱮ ᱱᱩᱠᱩ ᱪᱤᱞᱤ, ᱵᱟᱝᱠᱷᱟᱱ ᱫᱚᱯᱮ ᱛᱩᱭᱩ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱥᱩᱠᱨᱤ᱾ 41 ᱨᱮᱱᱟᱜ ᱠᱩᱫᱩᱢ ᱦᱩᱭᱩᱜ ᱠᱟᱱᱟ, ᱨᱟᱡᱟᱜ ᱯᱟᱹᱭᱲᱟᱹ ᱦᱟᱯᱟ ᱫᱚᱞ ᱛᱮᱯᱮ ᱦᱟᱞᱟᱜ, ᱡᱟᱦᱟᱸᱭ ᱦᱚᱲᱮ ᱫᱟᱲᱮ ᱠᱷᱟᱱ ᱥᱟᱰᱮ ᱥᱟᱲᱟᱜ ᱥᱟᱲᱟᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱥᱮᱛᱟ ᱯᱩᱥᱤ᱾ 42 ᱨᱮᱱᱟᱜ ᱠᱩᱫᱩᱢ ᱦᱩᱭᱩᱜ ᱠᱟᱱᱟ, ᱩᱰᱟᱹᱜ ᱨᱮᱦᱚᱸᱭ ᱪᱟᱯ ᱪᱟᱯᱟ, ᱟᱵᱚᱜ ᱨᱮᱦᱚᱸᱭ ᱪᱟᱯ ᱪᱟᱯᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱟᱜ ᱰᱩᱭᱞᱟᱹᱝ᱾ 43 ᱨᱮᱱᱟᱜ ᱠᱩᱫᱩᱢ ᱦᱩᱭᱩᱜ ᱠᱟᱱᱟ, ᱢᱟᱨᱥᱟᱞ ᱨᱮᱫᱚᱭ ᱯᱟᱸᱡᱟ ᱠᱟᱢᱟ, ᱧᱩᱛᱟᱹᱛ ᱨᱮᱫᱚᱭ ᱵᱟᱹᱜᱤᱭᱟᱢᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱩᱢᱩᱞ᱾ 44 ᱨᱮᱭᱟᱜ ᱠᱩᱫᱩᱢ ᱦᱩᱭᱩᱜ ᱠᱟᱱᱟ, ᱟᱢ ᱠᱟᱹᱴᱩᱵ ᱮᱢ ᱜᱮᱨ ᱛᱟᱭᱟ, ᱟᱡ ᱠᱟᱹᱴᱩᱵ ᱛᱮᱭ ᱜᱮᱨ ᱢᱮᱭᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱴᱠᱚᱢ᱾ 45 ᱨᱮᱱᱟᱜ ᱠᱩᱫᱩᱢ ᱦᱩᱭᱩᱜ ᱠᱟᱱᱟ, ᱠᱟᱹᱢᱤ ᱠᱟᱹᱢᱤ ᱛᱤᱧ ᱠᱟᱰᱟ ᱠᱩᱰᱩᱜ, ᱟᱢ ᱫᱚ ᱤᱧᱟᱜ ᱫᱮᱭᱟ ᱨᱮᱜᱮ ᱠᱷᱟᱹᱰᱩᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱜᱩᱸᱜᱩ ᱵᱟᱝᱠᱷᱟᱱ ᱯᱟᱹᱠᱷᱤᱭᱟᱹ᱾ 46 ᱨᱮᱭᱟᱜ ᱠᱩᱫᱩᱢ ᱦᱩᱭᱩᱜ ᱠᱟᱱᱟ, 12 ᱪᱩᱲᱟᱹ ᱫᱚᱞᱟᱱ ᱪᱮᱛᱟᱱ ᱱᱟᱪᱱᱤ ᱫᱚᱭ ᱮᱱᱮᱡ ᱠᱟᱱ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱟᱦᱟ ᱨᱮ ᱯᱤᱯᱤᱲᱤᱭᱟᱹᱝ᱾ 17 ᱨᱮᱭᱟᱜ ᱠᱩᱫᱩᱢ ᱦᱩᱭᱩᱜ ᱠᱟᱱᱟ, ᱡᱟᱸᱜᱟ ᱛᱟᱭ ᱫᱚ ᱵᱟᱹᱱᱩᱜ ᱟᱱᱟ, ᱫᱟᱹᱲ ᱠᱷᱟᱱ ᱫᱚᱭ ᱫᱟᱹᱲᱮᱫ ᱠᱟᱱᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱤᱧ᱾ ᱛᱮᱦᱮᱧᱟᱜ ᱢᱩᱪᱟᱹᱫ ᱠᱩᱠᱞᱤ ᱢᱮᱱᱫᱚ 48 ᱤᱨᱟᱹᱞ ᱟᱱᱟᱜ ᱠᱩᱫᱩᱢ, ᱵᱚᱦᱚᱜ ᱛᱟᱭ ᱫᱚ ᱵᱟᱹᱱᱩᱜ ᱟᱱᱟ, ᱢᱮᱫ ᱛᱟᱭ ᱫᱚ ᱵᱟᱨᱭᱟ ᱢᱮᱱᱟᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱴᱠᱚᱢ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ ᱟᱨ ᱚᱠᱚᱭ ᱠᱚ ᱛᱤᱱᱤᱡ ᱠᱩᱫᱩᱢ ᱵᱚᱱ ᱵᱟᱰᱟᱭ ᱛᱟᱦᱮᱸᱫ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭᱟᱹᱧ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱯᱩᱭᱞᱩ ᱨᱮᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ ᱟᱨ ᱠᱚᱢᱮᱱᱴ ᱫᱚ ᱟᱞᱚᱵᱚᱱ ᱦᱤᱲᱤᱧᱟ᱾ ᱡᱚᱴᱟᱣ ᱠᱚᱴᱷᱮᱱ, ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾